Welcome to my new vlog ᱡᱚᱴᱟ ᱠᱚ᱾ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱴᱤᱠᱚᱨ ᱯᱟᱲᱟ ᱵᱚᱱ ᱦᱮᱡ ᱟᱠᱟᱱᱟ᱾ ᱟᱨ ᱱᱚᱣᱟ ᱫᱚ ᱱᱟᱦᱟᱜ ᱨᱟᱭᱨᱚᱝᱯᱩᱨ ᱥᱮᱫ ᱨᱮ᱾ ᱟᱨ ᱛᱮᱦᱮᱧ ᱫᱚ ᱥᱚᱢᱟᱡᱽ ᱥᱤᱝᱨᱟᱹᱭ ᱦᱩᱭᱩᱜ ᱠᱟᱱᱟ ᱛᱟᱵᱚᱱ, ᱚᱱᱟ ᱥᱟᱶᱛᱮ ᱱᱟᱦᱟᱜ ᱰᱨᱟᱢᱟ ᱠᱚ᱾ ᱟᱨ ᱫᱮᱞᱟ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ, ᱧᱤᱫᱟᱹ ᱧᱤᱫᱟᱹ ᱵᱚᱱ ᱥᱮᱴᱮᱨ ᱟᱠᱟᱱᱟ᱾ ᱟᱨ ᱮᱱᱡᱚᱭ ᱢᱟ ᱵᱷᱤᱰᱤᱭᱳ ᱨᱮᱜᱮ᱾ ᱟᱪᱪᱷᱟ᱾ ᱚᱱᱟ ᱛᱚᱯᱚᱞ ᱱᱟᱹᱲᱤ ᱠᱚ ᱜᱮᱫ ᱛᱚᱯᱟᱜ ᱠᱟᱫᱟ᱾ ᱦᱳᱭ᱾ ᱟᱪᱪᱷᱟ, ᱩᱲᱤᱡ ᱠᱚ ᱥᱟᱨᱮᱡ ᱠᱟᱫᱟ᱾ ᱟᱪᱪᱷᱟ᱾ ᱡᱮᱢᱚᱱ ᱨᱩᱥᱤᱠᱟ ᱠᱚᱲᱟ ᱯᱟᱞᱟᱱᱮ ᱠᱤᱱ ᱥᱮᱴᱮᱨᱚᱜ ᱨᱮᱜᱮ ᱛᱚᱯᱚᱞ ᱱᱟᱹᱲᱤ ᱫᱚ ᱛᱚᱯᱟᱜᱚᱜ ᱢᱟ᱾ ᱟᱪᱪᱷᱟ᱾ ᱟᱨ ᱨᱩᱥᱤᱠᱟ ᱠᱚᱲᱟ ᱫᱚ ᱥᱤᱨᱚᱢ ᱱᱟᱹᱲᱤ ᱠᱤᱱ ᱵᱚᱦᱟᱜ ᱢᱟ᱾ ᱟᱫᱚ ᱡᱟᱣ ᱫᱤᱱ ᱞᱮᱠᱟᱜᱮ ᱨᱩᱥᱤᱠᱟ ᱠᱚᱲᱟ ᱡᱚᱠᱷᱚᱱ ᱚᱱᱟ ᱛᱚᱯᱚᱞ ᱱᱟᱹᱲᱤ ᱛᱮ ᱴᱩᱰᱟᱹᱝ ᱠᱟᱛᱮ ᱠᱤᱱ ᱯᱟᱨᱚᱢ ᱦᱤᱡᱩᱜ ᱠᱟᱱ ᱵᱮᱲᱟ, ᱛᱟᱞᱟ ᱱᱟᱹᱭ ᱠᱤᱱ ᱥᱮᱴᱮᱨ ᱟᱠᱟᱫ ᱠᱚᱲᱟ ᱛᱟᱭᱱᱚᱢ ᱟᱹᱛᱩ ᱟᱹᱛᱩ ᱛᱮᱠᱤᱱ ᱪᱟᱞᱟᱣ ᱞᱮᱱᱟ᱾ ᱟᱨ ᱛᱩᱢᱫᱟᱜ ᱴᱟᱢᱟᱠ ᱫᱚ ᱜᱟᱰᱟ ᱜᱟᱰᱟ ᱛᱮ ᱪᱟᱞᱟᱣ ᱮᱱᱟ᱾ ᱜᱟᱰᱟ ᱛᱮᱫᱚ ᱵᱟᱝ᱾ ᱟᱫᱚ? ᱟᱹᱠᱤᱱ ᱦᱚᱸ ᱜᱟᱰᱟ ᱛᱮᱜᱮ ᱟᱹᱠᱤᱱ ᱫᱚᱠᱤᱱ ᱟᱹᱛᱩ ᱤᱫᱤᱭᱮᱱᱟ, ᱵᱚᱦᱟᱣ ᱮᱱᱟ ᱠᱤᱱ᱾ ᱟᱪᱪᱷᱟ, ᱟᱪᱪᱷᱟ᱾ ᱟᱫᱚ ᱡᱚᱠᱷᱚᱱ ᱩᱱᱠᱤᱱ ᱨᱩᱥᱤᱠᱟ ᱠᱚᱲᱟ ᱚᱱᱟ ᱥᱤᱨᱚᱢ ᱱᱟᱹᱭ ᱨᱮᱠᱤᱱ ᱵᱚᱦᱟᱣ ᱮᱱᱟ, ᱟᱨ ᱞᱟᱛᱟᱨ ᱨᱮ ᱵᱮᱥᱨᱟ ᱠᱚ ᱜᱷᱟᱹᱴᱤ ᱠᱚ ᱚᱲᱟᱣ ᱞᱮᱫᱼᱟ, ᱦᱳᱭ᱾ ᱵᱮᱥᱨᱟ ᱜᱷᱟᱹᱴᱤ ᱨᱮᱜᱮ ᱨᱩᱥᱤᱠᱟ ᱠᱚᱲᱟ ᱫᱚᱠᱤᱱ ᱯᱟᱲᱟᱣ ᱮᱱᱟ᱾ ᱟᱫᱚ ᱡᱚᱠᱷᱚᱱ ᱠᱤᱱ ᱯᱟᱲᱟᱣ ᱟᱠᱟᱱᱟ, ᱩᱱᱠᱤᱱ ᱨᱩᱥᱤᱠᱟ ᱠᱚᱲᱟ ᱜᱚᱴᱟ ᱧᱤᱫᱟᱹ ᱟᱪᱪᱷᱟ, ᱞᱤᱴᱤᱯ ᱞᱤᱴᱤᱯ ᱢᱮᱱᱟᱜ ᱟᱠᱟᱫ ᱚᱱᱟ ᱫᱚ ᱟᱹᱠᱤᱱ ᱵᱟᱧᱪᱟᱣ ᱵᱟᱠᱷᱨᱟ ᱜᱮᱠᱚ ᱵᱮᱱᱟᱣ ᱟᱠᱟᱫᱼᱟ᱾ ᱟᱹᱠᱤᱱ ᱵᱟᱧᱪᱟᱣ ᱵᱟᱠᱷᱨᱟ ᱫᱚ ᱵᱟᱝ᱾ ᱟᱫᱚ ᱡᱟᱸᱡᱤ ᱚᱱᱟ ᱫᱚ ᱦᱟᱹᱠᱩ ᱠᱟᱴᱠᱚᱢ ᱞᱟᱹᱜᱤᱫ ᱠᱚᱜᱮ᱾ ᱮᱱᱠᱷᱟᱱ ᱯᱟᱹᱦᱤᱞ ᱢᱟ ᱱᱚᱝᱠᱟ ᱫᱚᱨᱭᱟ ᱯᱮᱨᱮᱡ ᱠᱚ ᱵᱟᱝ ᱛᱟᱦᱮᱸ ᱠᱟᱱᱟ᱾ ᱠᱟᱪᱟ ᱠᱚᱦᱚᱸ ᱵᱟᱝ ᱛᱟᱦᱮᱸ ᱠᱟᱱᱟ᱾ ᱡᱩᱫᱤ ᱢᱤᱫᱴᱟᱝ ᱜᱷᱟᱹᱴᱤ ᱨᱮ ᱦᱟᱹᱠᱩ ᱠᱟᱴᱠᱚᱢ ᱥᱟᱞᱟᱜ ᱠᱤᱱ ᱯᱟᱲᱟᱣ ᱢᱤᱫ ᱟᱠᱟᱱᱟ, ᱮᱱᱠᱷᱟᱱ ᱟᱹᱠᱤᱱ ᱦᱚᱸ ᱠᱟᱴᱠᱚᱢ ᱠᱚᱴᱷᱮᱱ ᱠᱤᱱ ᱯᱟᱲᱟᱣ ᱢᱤᱫ ᱦᱚᱪᱚ ᱟᱠᱟᱱ ᱜᱮᱭᱟ᱾ ᱚᱱᱟ ᱩᱥᱩᱞ ᱡᱟᱭᱜᱟ ᱠᱚᱨᱮ᱾ ᱟᱞᱮ ᱥᱮᱫ ᱨᱮᱱ ᱠᱩᱲᱤ ᱫᱚ ᱜᱚᱢᱠᱮ ᱱᱮᱛᱟᱨ ᱫᱚ ᱱᱚᱣᱟ ᱡᱟᱸᱡᱤ ᱴᱚᱨᱚᱰᱟᱝ ᱫᱚ ᱠᱚ ᱦᱚᱨᱚᱜᱟ᱾ ᱪᱮᱫ ᱞᱮᱠᱟᱱ ᱡᱟᱸᱡᱤ ᱴᱚᱨᱚᱰᱟᱝ ᱫᱚ ᱠᱚ? ᱡᱟᱸᱡᱤ ᱴᱚᱨᱚᱰᱟᱝ ᱫᱚ ᱤᱱᱟᱹ ᱜᱮ ᱴᱚᱨᱚᱰᱟᱝ, ᱤᱱᱟᱹ ᱜᱮ ᱡᱟᱸᱡᱤ᱾ ᱪᱮᱫ ᱞᱮᱠᱟᱱᱟ ᱚᱱᱟ ᱫᱚ? ᱚᱱᱟ ᱫᱚ ᱥᱟᱹᱲᱤ ᱦᱚᱸ ᱵᱟᱭ ᱤᱱᱟᱹ ᱜᱮ, ᱥᱟᱭᱟ ᱦᱚᱸ ᱤᱱᱟᱹ ᱜᱮ, ᱡᱟᱹᱠᱤᱴ ᱦᱚᱸ ᱤᱱᱟᱹ ᱜᱮ᱾ ᱚᱱᱟ ᱫᱚ ᱚᱠᱟ ᱢᱟᱥᱮ? ᱚᱱᱟ ᱤᱭᱟᱹ ᱪᱟ ᱯᱟᱪᱮ ᱢᱮᱛᱟᱜ ᱠᱟᱱᱟ ᱱᱟᱭᱴᱤ᱾ ᱦᱳᱭ, ᱯᱟᱞᱮ ᱫᱚ, ᱚᱱᱟ ᱢᱟ ᱵᱟᱹᱧ ᱵᱟᱲᱟᱭ ᱫᱚ᱾ ᱱᱟᱭᱴᱤ, ᱱᱟᱭᱴᱤ᱾ ᱱᱟᱭᱴᱤ ᱫᱚ ᱵᱟᱭ ᱦᱩᱭᱩᱜᱼᱟ, ᱢᱤᱫᱴᱟᱝ ᱜᱮᱠᱚ ᱦᱚᱨᱚᱜᱮᱜᱼᱟ᱾ ᱵᱟᱝ, ᱟᱫᱚ ᱧᱩᱛᱩᱢ ᱚᱱᱠᱟ ᱠᱚ ᱧᱩᱛᱩᱢ ᱟᱠᱟᱜᱼᱟ᱾ ᱦᱮᱸ, ᱤᱱᱟᱹ ᱱᱟᱭᱴᱤ᱾ ᱚᱱᱟ ᱨᱮ ᱟᱹᱰᱤ ᱡᱳᱨ ᱢᱚᱬᱮ ᱦᱚᱲ ᱯᱮ ᱥᱩᱵᱤᱫᱷᱟ᱾ ᱟᱞᱮ ᱫᱚ ᱪᱮᱫ ᱞᱮ ᱥᱩᱵᱤᱫᱷᱟ? ᱟᱡ ᱮ ᱥᱩᱵᱤᱫᱷᱟᱜᱼᱟ᱾ ᱟᱡ ᱫᱚ ᱪᱮᱫ ᱮ ᱥᱩᱵᱤᱫᱷᱟ? ᱭᱟ, ᱢᱤᱫᱴᱟᱝ ᱮ ᱥᱟᱵᱚᱱ ᱠᱮᱫ ᱠᱷᱟᱱ ᱡᱚᱛᱚᱣᱟᱜ ᱮ ᱥᱟᱵᱚᱱ ᱠᱮᱜᱼᱟ᱾ ᱤᱱᱟᱹ ᱜᱮ ᱛᱟᱭ ᱥᱟᱹᱲᱤ, ᱤᱱᱟᱹ ᱜᱮ ᱥᱟᱭᱟ᱾ ᱤᱱᱟᱹ ᱜᱮ ᱡᱟᱹᱠᱤᱴ᱾ ᱟᱡ ᱮ ᱥᱩᱵᱤᱫᱷᱟᱜᱼᱟ᱾ ᱟᱡ ᱥᱩᱢᱩᱝ ᱫᱚ ᱵᱟᱭ ᱥᱩᱵᱤᱫᱷᱟᱜᱼᱟ᱾ ᱢᱚᱬᱮ ᱦᱚᱲ ᱫᱚ ᱪᱮᱫ? ᱡᱟᱦᱟᱸ ᱛᱤᱥ ᱞᱟᱹᱭᱟᱢ ᱠᱟᱹᱱᱟᱹᱧ, ᱢᱚᱬᱮ ᱦᱚᱲ ᱟᱹᱰᱤ ᱡᱳᱨ ᱯᱮ ᱥᱩᱵᱤᱫᱷᱟᱜᱼᱟ᱾ ᱪᱮᱫ ᱞᱮᱠᱟ ᱨᱮ? ᱟᱪᱪᱷᱟ, ᱡᱟᱦᱟᱸ ᱛᱤᱥᱮ ᱜᱚᱡ ᱞᱮᱱᱠᱷᱟᱱ, ᱦᱮᱸ? ᱢᱟᱲ ᱜᱷᱟᱹᱴᱤ ᱛᱮᱯᱮ ᱤᱫᱤᱭᱮᱭᱟ᱾ ᱤᱫᱤᱭᱮᱭᱟᱞᱮ᱾ ᱤᱫᱤᱭᱮᱭᱟᱯᱮ᱾ ᱦᱮᱸ᱾ ᱩᱱᱤ ᱫᱚ ᱪᱮᱫ, ᱚᱱᱮ ᱰᱚᱢ ᱨᱚᱴᱮ ᱩᱨ ᱠᱮᱫᱮ ᱞᱮᱠᱟ ᱞᱟᱛᱟᱨ ᱥᱮᱫ ᱠᱷᱚᱱ ᱪᱮᱛᱟᱱ ᱥᱮᱫ ᱮᱢ ᱩᱨ ᱨᱟᱠᱟᱵ ᱠᱮᱫᱟ, ᱰᱷᱚᱰᱟ ᱨᱮᱢ ᱠᱷᱟᱸᱡᱚ ᱜᱚᱫ ᱠᱟᱫᱟ᱾ ᱢᱚᱬᱮ ᱦᱚᱲ ᱯᱮ ᱟᱞᱜᱟ ᱞᱩᱜᱽᱲᱤ ᱞᱟᱯᱚ ᱛᱩᱫ ᱠᱚ᱾ ᱟᱪᱪᱷᱟ, ᱟᱪᱪᱷᱟ᱾ ᱦᱳᱭ, ᱟᱫᱚ ᱡᱚᱠᱷᱚᱱ ᱚᱸᱰᱮ ᱠᱤᱱ ᱯᱟᱲᱟᱣ ᱟᱠᱟᱱᱟ, ᱞᱩᱴᱩ ᱞᱩᱴᱩ ᱠᱤᱱ ᱛᱟᱦᱮᱸ ᱠᱟᱱᱟ᱾ ᱦᱳᱭ᱾ ᱟᱨ ᱱᱚᱣᱟ ᱢᱟᱨᱥᱟᱞ ᱡᱚᱠᱷᱚᱱ ᱵᱮᱥᱨᱟ ᱠᱚ ᱦᱩᱠᱩ ᱠᱚᱴᱟ ᱠᱚ ᱦᱮᱡ ᱮᱱ ᱵᱮᱲᱟ ᱠᱚ ᱧᱮᱞᱮᱫ ᱠᱤᱱᱟ᱾ ᱡᱟᱦᱟᱸᱭ ᱨᱩᱥᱤᱠᱟ ᱠᱚᱲᱟ ᱫᱤᱱ ᱜᱮ ᱟᱠᱚᱨᱮᱱ ᱢᱤᱥᱨᱟ ᱠᱤᱱ ᱮᱱᱮᱡ ᱠᱚ ᱛᱟᱦᱮᱸᱫ, ᱦᱳᱭ᱾ ᱩᱱᱠᱤᱱ ᱫᱚ ᱛᱮᱦᱮᱧ ᱟᱠᱚᱣᱟᱜ ᱜᱷᱟᱹᱴᱤ ᱨᱮᱠᱤᱱ ᱯᱟᱲᱟᱣ ᱟᱠᱟᱱᱟ᱾ ᱯᱟᱲᱟᱣ ᱟᱠᱟᱱᱟ᱾ ᱟᱫᱚ ᱡᱚᱠᱷᱚᱱ ᱩᱱᱠᱤᱱ ᱠᱚ ᱧᱮᱞ ᱠᱮᱫ ᱠᱤᱱ ᱠᱷᱟᱱ ᱥᱤᱨᱚᱢ ᱱᱟᱹᱭ ᱫᱷᱟᱨᱮ ᱨᱮᱜᱮ ᱠᱚ ᱠᱚᱴᱟ ᱜᱤᱰᱤ ᱦᱚᱴᱚ ᱠᱟᱜ ᱠᱤᱱᱟ᱾ ᱱᱚᱣᱟ ᱠᱟᱛᱷᱟ ᱫᱚ ᱴᱚᱞᱟ ᱯᱟᱲᱟ ᱜᱚᱴᱟ ᱠᱚ ᱞᱟᱹᱭ ᱵᱟᱲᱟ ᱠᱮᱜᱼᱟ᱾ ᱦᱳᱭ᱾ ᱡᱮ ᱡᱟᱦᱟᱸᱭ ᱨᱩᱥᱤᱠᱟ ᱠᱚᱲᱟ ᱟᱵᱚᱨᱮᱱ ᱢᱤᱥᱨᱟ ᱫᱤᱱ ᱜᱮᱠᱤᱱ ᱮᱱᱮᱡ ᱠᱚ ᱛᱟᱦᱮᱸᱫ, ᱦᱮᱸ᱾ ᱩᱱᱠᱤᱱ ᱨᱩᱥᱤᱠᱟ ᱠᱚᱲᱟ ᱫᱚ ᱛᱮᱦᱮᱧ ᱟᱵᱚᱣᱟᱜ ᱜᱷᱟᱹᱴᱤ ᱨᱮᱠᱤᱱ ᱯᱟᱲᱟᱣ ᱞᱮᱱᱛᱮ, ᱦᱮᱸ᱾ ᱩᱱᱠᱤᱱ ᱫᱚ ᱥᱤᱨᱚᱢ ᱱᱟᱹᱭ ᱫᱷᱟᱨᱮ ᱨᱮᱞᱮ ᱠᱚᱴᱟ ᱜᱤᱰᱤ ᱦᱚᱴᱚ ᱟᱠᱟᱫ ᱠᱤᱱᱟ᱾ ᱟᱪᱪᱷᱟ᱾ ᱡᱚᱠᱷᱚᱱ ᱱᱚᱣᱟ ᱠᱟᱛᱷᱟ ᱡᱩᱨᱤ ᱠᱩᱲᱤ ᱴᱷᱮᱱ ᱛᱟᱠᱮᱨ ᱥᱮᱴᱮᱨᱮᱱᱟ, ᱦᱮᱸ᱾ ᱩᱱᱠᱤᱱ ᱡᱩᱨᱤ ᱠᱩᱲᱤ ᱦᱚᱸ ᱛᱟᱭᱱᱚᱢ ᱨᱟᱜ ᱠᱟᱛᱮ ᱠᱤᱱ ᱫᱟᱹᱲ ᱪᱟᱞᱟᱣ ᱮᱱᱟ᱾ ᱟᱪᱪᱷᱟ᱾ ᱧᱮᱞᱮᱫ ᱠᱤᱱᱟ ᱠᱤᱱ ᱥᱟᱹᱨᱤᱜᱮ ᱟᱹᱠᱤᱱ ᱨᱮᱱ ᱡᱤᱣᱤ ᱡᱩᱨᱤ ᱜᱟᱛᱮ᱾ ᱦᱮᱸ᱾ ᱟᱫᱚ ᱩᱱ ᱡᱚᱠᱷᱚᱱ ᱡᱚᱠᱷᱚᱱ ᱠᱤᱱ ᱧᱮᱞ ᱠᱮᱫ ᱠᱤᱱ ᱠᱷᱟᱱ, ᱦᱮᱸ᱾ ᱩᱱᱠᱤᱱ ᱫᱚ ᱨᱟᱵᱟᱝ ᱯᱩᱨᱩ ᱯᱩᱨᱩ ᱢᱮᱱᱟᱜ ᱟᱠᱟᱫ ᱠᱤᱱᱟ, ᱦᱮᱸ᱾ ᱞᱤᱴᱤᱯ ᱞᱤᱴᱤᱯ ᱢᱮᱱᱟᱜ ᱟᱠᱟᱫ ᱠᱤᱱᱟ᱾ ᱟᱫᱚ ᱩᱱᱠᱤᱱ ᱫᱟᱭᱟ ᱜᱮᱠᱤᱱ ᱧᱮᱞ ᱠᱮᱫ ᱠᱤᱱ ᱠᱷᱟᱱ, ᱦᱳᱭ᱾ ᱡᱟᱱᱦᱮ ᱵᱷᱩᱴᱩᱵ ᱠᱚ ᱦᱟᱹᱨ ᱡᱟᱨᱣᱟ ᱠᱟᱛᱮ ᱨᱩᱥᱤᱠᱟ ᱠᱚᱲᱟ ᱫᱚᱠᱤᱱ ᱥᱮᱠᱟᱣ ᱠᱮᱴᱮᱡ ᱠᱮᱫ ᱠᱤᱱᱟ᱾ ᱚᱱᱮ ᱩᱱ ᱡᱚᱠᱷᱟ ᱠᱷᱚᱱ ᱜᱮ ᱛᱟᱞᱟᱝ ᱠᱚᱲᱟ ᱫᱚᱠᱚ ᱦᱮᱸᱫᱮ ᱟᱠᱟᱱᱟ᱾ ᱪᱮᱫ ᱞᱮᱠᱟ ᱨᱮ? ᱛᱤᱱ ᱡᱚᱠᱷᱟ ᱡᱟᱱᱦᱮ ᱵᱷᱩᱴᱩᱵ ᱦᱟᱹᱨ ᱡᱟᱨᱣᱟ ᱠᱟᱛᱮ ᱠᱤᱱ ᱥᱮᱠᱟᱣ ᱠᱮᱴᱮᱡ ᱠᱮᱫ ᱠᱤᱱᱟ᱾ ᱚᱜ ᱟᱠᱟᱱ ᱫᱚᱠᱤᱱ ᱩᱱᱠᱤᱱ ᱠᱚᱲᱟ ᱢᱟ᱾ ᱦᱮᱸ᱾ ᱚᱱᱮ ᱩᱱ ᱠᱷᱚᱱ ᱜᱮ ᱛᱟᱞᱟᱝ ᱛᱩᱲᱩᱠ ᱠᱚᱲᱟ ᱫᱚᱠᱚ ᱦᱮᱸᱫᱮ ᱟᱠᱟᱱᱟ᱾ ᱢᱟᱲᱟᱝ ᱫᱚᱠᱚ ᱮᱥᱮᱞ ᱜᱮᱭᱟ᱾ ᱵᱟᱝᱟ, ᱚᱱᱟ ᱛᱮᱫᱚ ᱵᱟᱝᱟ᱾ ᱟᱪᱪᱷᱟ᱾ ᱟᱫᱚ ᱡᱚᱠᱷᱚᱱ ᱦᱟᱸᱜ ᱩᱱᱠᱤᱱ ᱠᱤᱱ ᱥᱮᱠᱟᱣ ᱠᱮᱴᱮᱡ ᱠᱮᱫ ᱠᱤᱱ ᱠᱷᱟᱱ ᱠᱤᱱ ᱠᱩᱞᱤᱭᱮᱫ ᱠᱤᱱᱟ, ᱦᱮᱸ᱾ ᱫᱟᱫᱟ, ᱟᱹᱵᱤᱱ ᱫᱚ ᱚᱠᱚᱭ ᱱᱚᱝᱠᱟ ᱠᱮᱫ ᱵᱤᱱᱟ? ᱟᱢ ᱫᱟᱫᱟ ᱛᱮᱠᱚ᱾ ᱤᱧ ᱞᱟᱹᱭ ᱩᱛᱟᱹᱨ ᱟᱢᱟ, ᱟᱢ ᱫᱟᱫᱟ ᱛᱮᱠᱚ᱾ ᱟᱫᱚ ᱠᱤᱱ ᱢᱮᱱᱮᱜᱼᱟ, ᱦᱮᱸ᱾ ᱟᱵᱚᱣᱟᱜ ᱩᱠᱩ ᱥᱟᱹᱜᱟᱹᱭ ᱫᱚ ᱥᱚᱫᱚᱨ ᱮᱱᱟ᱾ ᱦᱳᱭ᱾ ᱟᱹᱵᱤᱱ ᱨᱮᱱ ᱟᱯᱟᱵᱟᱨᱮ ᱵᱟᱝ ᱠᱚ ᱠᱩᱥᱤ ᱞᱮᱱᱟ᱾ ᱦᱮᱸ, ᱦᱮᱸ᱾ ᱡᱟᱦᱟᱸ ᱛᱚᱯᱚᱞ ᱱᱟᱹᱲᱤ ᱛᱮᱞᱤᱧ ᱴᱩᱰᱟᱹᱝ ᱯᱟᱨᱚᱢᱚᱜ ᱛᱟᱦᱮᱸᱫ, ᱦᱮᱸ᱾ ᱚᱱᱟ ᱫᱚᱠᱚ ᱜᱮᱫ ᱜᱤᱰᱤ ᱠᱮᱜᱼᱟ᱾ ᱦᱮᱸ᱾ ᱟᱹᱞᱤᱧ ᱫᱚ ᱵᱟᱝᱞᱤᱧ ᱪᱮᱛᱟᱱᱟ᱾ ᱦᱳᱭ᱾ ᱛᱟᱞᱟ ᱱᱟᱹᱭ ᱞᱤᱧ ᱥᱮᱴᱮᱨ ᱟᱠᱟᱱ ᱨᱮᱜᱮ ᱛᱚᱯᱚᱞ ᱱᱟᱹᱲᱤ ᱛᱚᱯᱟᱜ ᱮᱱᱟ᱾ ᱦᱮᱸ᱾ ᱟᱨ ᱟᱹᱞᱤᱧ ᱫᱚ ᱥᱤᱨᱚᱢ ᱱᱟᱹᱭ ᱨᱮᱞᱤᱧ ᱵᱚᱦᱟᱣᱮᱱ ᱛᱮ, ᱦᱳᱭ᱾ ᱟᱯᱮᱭᱟᱜ ᱜᱷᱟᱹᱴᱤ ᱨᱮᱞᱤᱧ ᱯᱟᱲᱟᱣ ᱮᱱᱟ᱾ ᱟᱨ ᱠᱟᱴᱠᱚᱢ ᱠᱚᱴᱷᱮᱱ ᱞᱤᱧ ᱯᱟᱲᱟᱣ ᱦᱚᱪᱚᱭᱮᱱᱟ᱾ ᱚᱱᱟ ᱫᱚ ᱵᱟᱹᱠᱤᱱ ᱞᱟᱹᱭ ᱞᱮᱫᱟ᱾ ᱟᱪᱪᱷᱟ᱾ ᱚᱱᱟ ᱟᱫᱚ ᱡᱚᱠᱷᱚᱱ ᱱᱚᱣᱟ ᱠᱟᱛᱷᱟ ᱩᱱᱠᱤᱱ ᱠᱤᱱ ᱵᱟᱲᱟᱭ ᱠᱮᱫ ᱛᱟᱭᱱᱚᱢ, ᱦᱮᱸ᱾ ᱟᱫᱚ ᱠᱤᱱ ᱢᱮᱛᱟ ᱠᱤᱱ ᱠᱟᱱᱟ, ᱟᱹᱞᱤᱧ ᱠᱷᱟᱹᱛᱤᱨ ᱡᱚᱠᱷᱚᱱ ᱟᱹᱞᱤᱧ ᱨᱮᱱ ᱟᱭᱳ ᱵᱟᱵᱟ ᱟᱯᱟᱵᱟᱨᱮ, ᱦᱳᱭ᱾ ᱟᱹᱞᱤᱧ ᱨᱮᱱ ᱱᱩᱠᱩ ᱟᱯᱟᱵᱟᱨᱮ ᱱᱚᱝᱠᱟ ᱫᱩᱠ ᱠᱚᱥᱴᱚ ᱠᱚ ᱮᱢᱟ ᱠᱟᱣᱟᱫ ᱵᱤᱱᱟ᱾ ᱦᱮᱸ᱾ ᱫᱮᱞᱟ ᱟᱭᱳ ᱵᱟᱵᱟ ᱟᱯᱟᱵᱟᱨᱮ ᱡᱚᱛᱚ ᱦᱚᱲ ᱞᱤᱧ ᱞᱟᱹᱭ ᱟᱠᱚᱣᱟ, ᱦᱮᱸ᱾ ᱟᱹᱵᱤᱱ ᱫᱚ ᱟᱹᱞᱤᱧ ᱨᱮᱱ ᱡᱤᱣᱤ ᱡᱩᱨᱤ ᱜᱟᱛᱮ, ᱜᱟᱛᱮ᱾ ᱟᱹᱵᱤᱱ ᱵᱮᱜᱚᱨ ᱫᱚ ᱵᱟᱝᱞᱤᱧ ᱛᱟᱦᱮᱸ ᱫᱟᱲᱮᱭᱟᱜᱼᱟ᱾ ᱦᱮᱸ᱾ ᱟᱫᱚ ᱥᱟᱶᱛᱮ ᱤᱫᱤ ᱛᱚᱨᱟ ᱠᱟᱛᱮ ᱟᱭᱳ ᱵᱟᱵᱟ ᱟᱯᱟᱵᱟᱨᱮ ᱡᱚᱛᱚ ᱦᱚᱲ ᱠᱤᱱ ᱞᱟᱹᱭᱟᱫ ᱠᱚᱣᱟ, ᱱᱩᱠᱤᱱ ᱫᱚ ᱟᱹᱞᱤᱧ ᱨᱮᱱ ᱡᱤᱣᱤ ᱡᱩᱨᱤ ᱜᱟᱛᱮ, ᱜᱟᱛᱮ᱾ ᱪᱮᱫ ᱠᱷᱟᱹᱛᱤᱨ ᱥᱤᱨᱚᱢ ᱱᱟᱹᱭ ᱨᱮᱯᱮ ᱵᱚᱦᱟᱣ ᱠᱮᱫ ᱠᱤᱱᱟ? ᱟᱹᱞᱤᱧ ᱫᱚ ᱱᱩᱠᱤᱱ ᱵᱮᱜᱚᱨ ᱵᱟᱝᱞᱤᱧ ᱛᱟᱦᱮᱸ ᱫᱟᱲᱮᱭᱟᱜᱼᱟ᱾ ᱦᱳᱭ᱾ ᱫᱟᱠᱟ ᱵᱚᱨᱚᱢ ᱵᱟᱹᱞᱤᱧ ᱡᱚᱢᱟ᱾ ᱫᱟᱠᱟ ᱫᱚᱠᱤᱱ ᱡᱚᱢ ᱜᱮᱭᱟ᱾ ᱵᱟᱠᱷᱟᱱ ᱵᱟᱝ ᱨᱮᱸᱜᱮᱡᱼᱟ ᱫᱩᱞᱟᱹᱲ ᱠᱷᱟᱹᱛᱤᱨ᱾ ᱟᱫᱚ ᱠᱤᱱ ᱢᱮᱱᱟ, ᱟᱹᱞᱤᱧ ᱫᱚ ᱱᱩᱠᱤᱱ ᱴᱷᱮᱱ ᱜᱮᱞᱤᱧ ᱡᱟᱶᱟᱭᱚᱜᱼᱟ᱾ ᱟᱭᱳ ᱵᱟᱵᱟ ᱟᱯᱟᱵᱟᱨᱮ ᱦᱚᱸ ᱡᱚᱛᱚ ᱠᱚ ᱦᱚᱸ ᱨᱮᱵᱮᱱ ᱟᱠᱟᱱᱟ᱾ ᱟᱪᱪᱷᱟ᱾ ᱩᱱᱠᱤᱱ ᱨᱩᱥᱤᱠᱟ ᱠᱚᱲᱟ ᱥᱟᱞᱟᱜ ᱡᱩᱨᱤ ᱠᱩᱲᱤ ᱦᱚᱸᱠᱚ ᱵᱤᱫᱟᱹᱭ ᱟᱠᱟᱫ ᱠᱤᱱᱟ᱾ ᱦᱮᱸ᱾ ᱡᱚᱠᱷᱚᱱ ᱴᱩᱰᱩ ᱠᱚᱦᱚᱸ ᱠᱚ ᱵᱟᱲᱟᱭ ᱠᱮᱜᱼᱟ, ᱦᱮᱸ᱾ ᱟᱵᱚᱨᱮᱱ ᱨᱩᱥᱤᱠᱟ ᱠᱚᱲᱟ ᱵᱮᱥᱨᱟ ᱜᱷᱟᱹᱴᱤ ᱨᱮᱠᱤᱱ ᱯᱟᱲᱟᱣ ᱟᱠᱟᱱᱟ᱾ ᱦᱳᱭ᱾ ᱩᱱᱠᱤᱱ ᱯᱟᱸᱡᱟ ᱤᱫᱤ ᱞᱟᱹᱜᱤᱫ ᱡᱚᱠᱷᱚᱱ ᱴᱩᱰᱩ ᱴᱩᱰᱩ ᱠᱚᱦᱚᱸ ᱠᱚ ᱥᱮᱴᱮᱨ ᱟᱠᱟᱱᱟ᱾ ᱦᱮᱸ᱾ ᱟᱨ ᱯᱟᱸᱡᱟ ᱯᱟᱸᱡᱟ ᱛᱮᱠᱚ ᱯᱟᱸᱡᱟ ᱧᱟᱢ ᱠᱮᱫ ᱠᱤᱱᱟ᱾ ᱦᱮᱸ᱾ ᱵᱟᱝᱟ, ᱥᱟᱶᱨᱮ ᱟᱨ ᱡᱩᱨᱤ ᱠᱩᱲᱤ ᱟᱨᱦᱚᱸ ᱢᱮᱱᱟᱜ ᱟᱠᱟᱫ ᱠᱤᱱᱟ᱾ ᱟᱪᱪᱷᱟ᱾ ᱩᱱᱠᱤᱱ ᱡᱩᱨᱤ ᱠᱩᱲᱤ ᱡᱚᱠᱷᱚᱱ ᱠᱚ ᱧᱮᱞ ᱠᱮᱫ ᱠᱤᱱ ᱠᱷᱟᱱ, ᱦᱳᱭ᱾ ᱩᱱᱠᱤᱱ ᱨᱩᱥᱤᱠᱟ ᱠᱚᱲᱟ ᱠᱚ ᱢᱮᱛᱟ ᱠᱤᱱ ᱠᱟᱱᱟ, ᱦᱮᱸ᱾ ᱱᱩᱠᱤᱱ ᱡᱩᱨᱤ ᱠᱩᱲᱤ ᱫᱚᱠᱤᱱ ᱚᱠᱚᱭ ᱠᱟᱱᱟ? ᱚᱠᱚᱭᱟ ᱱᱩᱠᱤᱱ ᱫᱚ ᱟᱨᱦᱚᱸ? ᱟᱫᱚ ᱠᱤᱱ ᱢᱮᱱᱮᱜᱼᱟ, ᱵᱟᱝᱟ, ᱟᱹᱞᱤᱧ ᱵᱟᱝ ᱜᱮ, ᱡᱚᱢ ᱫᱚ ᱵᱟᱝ᱾ ᱟᱫᱚ ᱩᱱ ᱡᱚᱦᱚᱜ